ᱟᱢᱮᱱ᱾ ᱛᱚ ᱛᱤᱦᱤᱧ ᱠᱤᱪᱷᱩ ᱵᱤᱥᱚᱭ ᱤᱧ ᱟᱯᱮᱧ ᱞᱟᱹᱭ ᱯᱮᱭᱟ᱾ ᱦᱟᱞᱮᱞᱩᱭᱟ᱾ ᱡᱤᱥᱩᱭ ᱜᱚᱡ ᱮᱱᱟ ᱟᱢ ᱞᱟᱹᱜᱤᱫ ᱛᱮ, ᱟᱨ ᱡᱤᱥᱩ ᱜᱚᱡ ᱮᱱ ᱯᱚᱨᱮ ᱩᱱᱤ ᱟᱨᱚᱭ ᱡᱮᱣᱮᱫ ᱵᱮᱨᱮᱫ ᱮᱱᱟ᱾ ᱟᱢ ᱡᱚᱠᱷᱚᱱ ᱵᱟᱯᱛᱤᱥᱢᱟᱢ ᱦᱟᱛᱟᱣ ᱠᱮᱫᱟ, ᱩᱱ ᱥᱚᱢᱚᱭ ᱟᱡ ᱥᱟᱶᱛᱮ ᱟᱢᱮᱢ ᱜᱩᱡᱩᱜ ᱠᱟᱱᱟ, ᱡᱤᱥᱩ ᱥᱟᱶᱛᱮ ᱟᱢᱮᱢ ᱜᱩᱡᱩᱜ ᱠᱟᱱᱟ᱾ ᱦᱟᱞᱮᱞᱩᱭᱟ᱾ ᱡᱤᱥᱩ ᱥᱟᱶᱛᱮᱢ ᱠᱚᱵᱚᱨᱚᱜ ᱠᱟᱱᱟ ᱟᱨᱮᱢ ᱡᱮᱣᱮᱫ ᱵᱮᱨᱮᱫᱚᱜ ᱠᱟᱱᱟ᱾ ᱦᱮᱸ, ᱥᱤᱢᱯᱚᱞ᱾ ᱦᱚᱲᱢᱚ ᱨᱮ ᱱᱩᱱᱟᱹᱜ ᱮ ᱫᱟᱞ ᱪᱚᱭᱱᱟ, ᱱᱩᱱᱟᱹᱜ ᱮ ᱜᱷᱟᱹᱞ ᱪᱚᱭᱱᱟ ᱡᱮ ᱚᱱᱟ ᱦᱚᱲᱢᱚ ᱡᱮ ᱠᱚᱭᱚᱜ ᱟᱜ ᱞᱮᱠᱟ ᱯᱚᱨᱤᱥᱛᱷᱤᱛᱤ ᱵᱟᱝ ᱛᱟᱦᱮᱸ ᱠᱟᱱᱟ, ᱵᱟᱢ ᱠᱚᱭᱚᱜ ᱫᱟᱲᱮᱭᱟᱜᱼᱟ᱾ ᱚᱱᱠᱟᱭ ᱫᱟᱞ ᱪᱚᱣ ᱠᱟᱱᱟ, ᱚᱱᱠᱟᱭ ᱜᱷᱟᱹᱞ ᱪᱚᱣ ᱠᱟᱱᱟ᱾ ᱚᱱᱟ ᱦᱚᱲᱢᱚ ᱨᱮᱭᱟᱜ ᱜᱷᱟᱹᱞ ᱠᱚᱛᱮ ᱟᱵᱚ ᱵᱚᱱ ᱵᱩᱜᱤ ᱠᱟᱱᱟ ᱢᱮᱱᱛᱮ ᱵᱚᱪᱚᱱᱮ ᱢᱮᱱᱫᱟ᱾ ᱦᱟᱞᱮᱞᱩᱭᱟ᱾ ᱚᱱᱟ ᱦᱚᱲᱢᱚ ᱨᱮᱱᱟᱜ ᱜᱷᱟᱹᱞ ᱠᱚᱛᱮ ᱟᱵᱚ ᱵᱚᱱ ᱪᱤᱠᱟᱹᱣ ᱠᱟᱱᱟ? ᱟᱵᱚ ᱵᱚᱱ ᱵᱩᱜᱤ ᱠᱟᱱᱟ᱾ Praise the Lord. ᱦᱟᱞᱮᱞᱩᱭᱟ᱾ ᱟᱵᱚ ᱵᱚᱱ ᱵᱩᱜᱤ ᱠᱟᱱᱟ ᱚᱱᱟ ᱦᱚᱲᱢᱚ ᱨᱮᱱᱟᱜ ᱜᱷᱟᱹᱞ ᱠᱚᱛᱮ᱾ ᱟᱨ ᱢᱚᱱᱮ ᱥᱮᱱᱛᱮ ᱟᱵᱚᱣᱟᱜ ᱡᱚᱛᱚ ᱞᱮᱠᱟᱱᱟᱜ ᱚᱥᱟᱱᱛᱤ ᱠᱷᱟᱹᱛᱤᱨ ᱛᱮ ᱟᱡ ᱮ ᱚᱱᱟ ᱫᱟᱞᱮ ᱡᱚᱢ ᱠᱮᱫᱟ, ᱟᱡ ᱫᱩᱠᱮ ᱥᱟᱦᱟᱣ ᱠᱮᱫᱟ, ᱡᱮᱢᱚᱱ ᱟᱵᱚ ᱥᱟᱱᱛᱤ ᱵᱚᱱ ᱧᱟᱢ᱾ ᱦᱟᱞᱮᱞᱩᱭᱟ᱾ ᱟᱵᱚ ᱟᱛᱢᱟ ᱨᱮ ᱯᱟᱯᱤ ᱵᱚᱱ ᱛᱟᱦᱮᱸ ᱠᱟᱱᱟ, ᱟᱛᱢᱟ ᱨᱮᱵᱚᱱ ᱜᱚᱡ ᱟᱠᱟᱱ ᱛᱟᱦᱮᱸ ᱠᱟᱱᱟ᱾ ᱩᱱᱤ ᱟᱛᱢᱟ ᱥᱮᱱᱛᱮ ᱟᱵᱚᱣᱟᱜ ᱥᱟᱱᱟᱢ ᱠᱟᱹᱭ ᱟᱡ ᱪᱮᱛᱟᱱ ᱨᱮ ᱦᱟᱛᱟᱣ ᱠᱮᱫᱟ, ᱟᱨ ᱟᱡ ᱪᱮᱛᱟᱱ ᱨᱮ ᱦᱟᱛᱟᱣ ᱠᱟᱛᱮ ᱩᱱᱤ ᱫᱚᱭ ᱫᱟᱲᱮ ᱠᱟᱱᱟ᱾ ᱦᱟᱞᱮᱞᱩᱭᱟ᱾ ᱟᱨ ᱚᱱᱟ ᱠᱷᱟᱹᱛᱤᱨ ᱛᱮ ᱵᱟᱭᱵᱮᱞ ᱨᱮ ᱚᱞ ᱟᱠᱟᱱᱟ, ᱢᱚᱛᱷᱤ 27 ᱚᱫᱷᱟᱭ ᱨᱮᱱᱟᱜ 45 ᱵᱚᱪᱚᱱ, "दोपहर से लेके तीसरे पहर तक उस सारे देश में अंधेरा छा गया।" ᱦᱟᱞᱮᱞᱩᱭᱟ᱾ ᱚᱱᱟ ᱛᱤᱥᱨᱮ ᱯᱚᱦᱚᱨ ᱯᱩᱨᱟᱹ ᱫᱮᱥ ᱚᱱᱫᱷᱚᱠᱟᱨ ᱞᱮᱱᱟ, ᱧᱩᱛ ᱞᱮᱱᱟ 3 ᱜᱷᱚᱱᱴᱟ ᱞᱟᱹᱜᱤᱫ ᱛᱮ᱾ ᱪᱮᱫᱟᱜ ᱧᱩᱛ ᱞᱮᱱᱟ ᱵᱟᱲᱟᱭᱟᱯᱮ? ᱪᱮᱫᱟᱜ ᱧᱩᱛ ᱞᱮᱱᱟ? ᱱᱚᱣᱟ ᱫᱚ ᱟᱹᱰᱤ ᱢᱟᱨᱟᱝ ᱢᱤᱫᱴᱮᱱ ᱵᱤᱥᱚᱭ ᱠᱟᱱᱟ ᱱᱚᱰᱮ᱾ ᱦᱟᱞᱮᱞᱩᱭᱟ᱾ ᱱᱚᱣᱟ ᱫᱚ ᱱᱚᱝᱠᱟ ᱫᱚ ᱵᱟᱝ ᱚᱞ ᱠᱚᱜᱼᱟ, ᱢᱮᱱᱠᱷᱟᱱ ᱫᱚ ᱱᱚᱣᱟ ᱜᱮᱛᱚ ᱵᱟᱲᱟᱭ ᱨᱮᱱᱟᱜ ᱵᱤᱥᱚᱭ ᱠᱟᱱᱟ᱾ ᱦᱟᱞᱮᱞᱩᱭᱟ᱾ ᱡᱮ ᱚᱱᱟ 3 ᱜᱷᱚᱱᱴᱟ ᱚᱱᱟ ᱧᱩᱛᱟᱹᱛ ᱛᱟᱦᱮᱸ ᱠᱟᱱᱟ᱾ ᱪᱮᱫᱟᱜ ᱧᱩᱛᱟᱹᱛ ᱛᱟᱦᱮᱸ ᱠᱟᱱᱟ? 46 ᱯᱚᱫ ᱨᱮ, ᱟᱨ 9 ᱜᱷᱚᱴᱤᱠᱟᱨ ᱥᱚᱢᱚᱭ ᱡᱤᱥᱩ ᱩᱪᱪᱚ ᱨᱚᱵᱮ ᱪᱤᱛᱠᱟᱨ ᱠᱚᱨᱤᱭᱟ ᱰᱟᱠᱤᱭᱟ ᱠᱚᱦᱤᱞᱮᱱ᱾ ᱦᱟᱞᱮᱞᱩᱭᱟ᱾ ᱢᱟᱱᱮ ᱮᱠᱫᱚᱢ, ᱢᱟᱱᱮ ᱟᱵᱚᱣᱟᱜ ᱱᱚᱰᱮᱱᱟᱜ ᱦᱤᱥᱟᱹᱵ ᱞᱮᱠᱟ ᱛᱮᱫᱚ ᱮᱠᱫᱚᱢ ᱴᱷᱤᱠ 3ᱴᱟ ᱥᱚᱢᱚᱭ, ᱟᱠᱚᱣᱟᱜ ᱦᱤᱥᱟᱹᱵ ᱛᱮᱫᱚ 9ᱴᱟ, ᱟᱵᱚᱣᱟᱜ ᱦᱤᱥᱟᱹᱵ ᱛᱮᱫᱚ 3ᱴᱟ᱾ ᱦᱟᱞᱮᱞᱩᱭᱟ᱾ ᱛᱚ 3ᱴᱟ ᱥᱚᱢᱚᱭ ᱡᱤᱥᱩ, ᱢᱟᱱᱮ ᱥᱤᱧ ᱪᱟᱸᱫᱚ ᱫᱚ ᱡᱟᱥᱴ ᱰᱟᱣᱩᱱ ᱟᱠᱟᱱᱟᱭ, ᱱᱤᱛ ᱫᱚ ᱛᱟᱨᱟᱥᱤᱧ ᱠᱚ ᱢᱮᱛᱟᱜᱼᱟ ᱚᱱᱟ ᱫᱚ᱾ ᱛᱟᱨᱟᱥᱤᱧ ᱴᱟᱭᱤᱢ ᱨᱮ ᱡᱤᱥᱩ ᱮᱠᱫᱚᱢ ᱪᱤᱛᱠᱟᱨ ᱟᱛᱮ ᱮ ᱢᱮᱱ ᱠᱮᱫᱟ, ᱡᱳᱨ ᱟᱸᱴ ᱟᱲᱟᱝ ᱛᱮ ᱢᱮᱱ ᱠᱮᱫᱟ, "ᱮᱞᱤ, ᱮᱞᱤ, ᱞᱟᱢᱟ ᱥᱟᱵᱟᱠᱛᱟᱱᱤ?" ᱚᱨᱛᱷᱟᱛ, "ᱤᱥᱥᱚᱨ ᱟᱢᱟᱨ, ᱤᱥᱥᱚᱨ ᱟᱢᱟᱨ, ᱛᱩᱢᱤ ᱠᱮᱱᱚ ᱟᱢᱟᱭ ᱯᱚᱨᱤᱛᱛᱮᱜᱽ ᱠᱚᱨᱤᱭᱟᱪᱷᱚ?" ᱡᱤᱥᱩ ᱪᱤᱛᱠᱟᱨ ᱟᱛᱮ ᱮ ᱢᱮᱱ ᱠᱮᱫᱟ, ᱟᱹᱰᱤ ᱜᱩᱞ ᱟᱛᱮ ᱮ ᱢᱮᱱ ᱠᱮᱫᱟ ᱡᱮ, "ᱮ ᱤᱧ ᱨᱮᱱ ᱤᱥᱥᱚᱨ, ᱮ ᱤᱧ ᱨᱮᱱ ᱤᱥᱥᱚᱨ, ᱪᱮᱫᱟᱜ ᱟᱢ ᱫᱚᱢ ᱵᱟᱹᱜᱤᱣᱟᱫᱤᱧᱟ?" ᱪᱮᱫᱟᱜ ᱵᱟᱹᱜᱤᱣᱟᱫᱮᱭᱟ? ᱦᱳᱣᱟᱭ? ᱚᱱᱟ 3 ᱜᱷᱚᱱᱴᱟ ᱪᱮᱫᱟᱜ ᱧᱩᱛᱟᱹᱛ ᱞᱮᱱᱟ? ᱚᱱᱟ ᱧᱩᱛᱟᱹᱛ ᱨᱮᱭᱟᱜ ᱠᱟᱨᱚᱱ ᱜᱮ ᱛᱟᱦᱮᱸ ᱠᱟᱱᱟ ᱟᱵᱚᱣᱟᱜ ᱠᱟᱹᱭ᱾ ᱤᱥᱥᱚᱨ ᱨᱮᱱ ᱦᱚᱯᱚᱱ ᱡᱤᱥᱩ ᱢᱟᱹᱥᱤ, ᱩᱱᱤ ᱱᱤᱛᱚᱜ ᱫᱚ ᱥᱟᱱᱟᱢ ᱢᱟᱱᱣᱟ ᱠᱚᱣᱟᱜ ᱠᱟᱹᱭ ᱨᱮᱭᱟᱜ ᱵᱚᱡᱷᱟ ᱟᱡ ᱪᱮᱛᱟᱱ ᱨᱮ ᱞᱟᱫᱮ ᱡᱚᱝ ᱠᱟᱣᱱᱟ᱾ ᱥᱮᱛᱟᱜ 9ᱴᱟ ᱠᱚᱥᱮᱫ ᱩᱱᱤ ᱫᱚ ᱠᱨᱩᱥ ᱨᱮᱠᱚ ᱮᱢ ᱠᱟᱣᱫᱮᱭᱟ᱾ 3 ᱜᱷᱚᱱᱴᱟ ᱯᱚᱨᱮ ᱱᱚᱣᱟ ᱠᱚ ᱦᱩᱭᱱᱟ᱾ ᱟᱨ ᱡᱚᱠᱷᱚᱱ 12ᱴᱟ ᱥᱮᱴᱮᱨ ᱟᱠᱟᱱᱟ, ᱩᱱ ᱥᱚᱢᱚᱭ ᱴᱷᱤᱠ ᱛᱤᱠᱤᱱ ᱚᱠᱛᱚ ᱨᱮ ᱮᱠᱫᱚᱢ ᱤᱥᱥᱚᱨ ᱟᱡ ᱥᱮᱱ ᱟᱫᱚ ᱵᱟᱭ ᱠᱚᱭᱚᱜ ᱫᱟᱲᱮᱭᱟᱫᱟ᱾ ᱡᱚᱠᱷᱚᱱ ᱜᱮ ᱟᱡ ᱥᱮᱫ ᱵᱟᱭ ᱠᱚᱭᱚᱜ ᱫᱟᱲᱮᱭᱟᱫᱟ, ᱤᱥᱥᱚᱨ ᱪᱮᱫ ᱮ ᱪᱤᱠᱟᱹ ᱠᱮᱫᱟ? ᱡᱤᱥᱩ ᱴᱷᱮᱱ ᱠᱷᱚᱱ ᱟᱭᱟᱜ ᱢᱮᱫ ᱮ ᱟᱹᱪᱩᱨ ᱠᱮᱫ ᱛᱟᱭᱟ᱾ ᱵᱟᱭ ᱠᱚᱭᱚᱜ ᱫᱟᱲᱮᱭᱟᱫᱟ᱾ 3 ᱜᱷᱚᱱᱴᱟ ᱤᱥᱥᱚᱨ ᱡᱤᱥᱩ ᱴᱷᱮᱱ ᱠᱷᱚᱱ ᱟᱭᱟᱜ ᱢᱮᱫ ᱮ ᱥᱟᱦᱟ ᱞᱮᱫᱟ᱾ ᱟᱨ ᱵᱟᱠᱷᱟᱱ ᱛᱤᱥ ᱠᱷᱟᱱ ᱛᱤᱥ ᱜᱮ ᱱᱚᱝᱠᱟ ᱵᱟᱝ ᱦᱩᱭ ᱟᱠᱟᱱ ᱛᱟᱦᱮᱸ ᱠᱟᱱᱟ᱾ ᱟᱨ ᱵᱟᱝ ᱦᱩᱭᱩᱜᱼᱟ᱾ ᱛᱤᱥ ᱠᱷᱟᱱ ᱛᱤᱥ ᱜᱮ ᱤᱥᱥᱚᱨ ᱟᱨ ᱡᱤᱥᱩ ᱛᱤᱥ ᱜᱮ ᱵᱟᱹᱠᱤᱱ ᱯᱷᱟᱨᱟᱠ ᱟᱠᱟᱱ ᱛᱟᱦᱮᱸ ᱠᱟᱱᱟ᱾ ᱡᱚᱛᱚ ᱫᱤᱱ ᱩᱱᱠᱤᱱ ᱢᱤᱫ ᱜᱮᱠᱤᱱ ᱛᱟᱦᱮᱸ ᱠᱟᱱᱟ᱾ ᱢᱮᱱᱠᱷᱟᱱ ᱟᱵᱚ ᱡᱮᱦᱮᱛᱩ ᱤᱥᱥᱚᱨ ᱴᱷᱮᱱ ᱠᱷᱚᱱ ᱵᱚᱱ ᱯᱷᱟᱨᱟᱠ ᱟᱠᱟᱱᱟ, ᱯᱷᱟᱨᱟᱠ ᱦᱚᱲ ᱤᱥᱥᱚᱨ ᱴᱷᱮᱱ ᱟᱹᱜᱩ ᱵᱚᱱ ᱞᱟᱹᱜᱤᱫ ᱛᱮ ᱟᱡ ᱯᱷᱟᱨᱟᱠᱚᱜ ᱦᱩᱭᱮᱱ ᱛᱟᱭᱟ᱾ ᱤᱥᱥᱚᱨ ᱴᱷᱮᱱ ᱠᱷᱚᱱ, ᱟᱹᱯᱩᱧ ᱴᱷᱮᱱ ᱠᱷᱚᱱ ᱟᱡ ᱯᱷᱟᱨᱟᱠᱚᱜ ᱦᱩᱭᱮᱱ ᱛᱟᱭᱟ᱾ ᱱᱚᱣᱟ ᱠᱟᱱᱟ ᱡᱤᱥᱩ ᱞᱟᱹᱜᱤᱫ ᱛᱮ ᱡᱚᱛᱚ ᱠᱷᱚᱡ ᱢᱟᱨᱟᱝ ᱦᱟᱹᱥᱩ ᱫᱚ, ᱢᱟᱨᱟᱝ ᱛᱟᱠᱞᱤᱯ ᱫᱚ᱾ ᱚᱱᱟ ᱠᱨᱩᱥ ᱨᱮ ᱜᱟᱛᱷᱟᱣ ᱠᱮᱫᱮᱭᱟ ᱠᱚ, ᱡᱟᱹᱱᱩᱢ ᱴᱩᱯᱤ ᱠᱚ ᱦᱚᱨᱚᱜ ᱟᱫᱮᱭᱟ, ᱡᱟᱦᱟᱸ ᱫᱚ ᱠᱷᱨᱤᱥᱴᱟᱱ ᱠᱚᱠᱚ ᱯᱨᱚᱪᱟᱨ ᱵᱟᱲᱟᱭᱟ, ᱮᱠᱮᱱ ᱚᱱᱟ ᱪᱮᱛᱟᱱ ᱨᱮᱠᱚ ᱰᱷᱟᱝ ᱠᱚᱜᱼᱟ᱾ ᱦᱮᱸ, ᱚᱱᱟ ᱫᱚ ᱟᱥᱚᱞ ᱫᱩᱠ ᱫᱚ ᱡᱤᱥᱩᱣᱟᱜ ᱫᱚ ᱵᱟᱝ ᱛᱟᱦᱮᱸ ᱠᱟᱱ ᱛᱟᱭᱟ᱾ ᱩᱱᱤᱭᱟᱜ ᱡᱚᱛᱚ ᱠᱷᱚᱱ ᱢᱟᱨᱟᱝ ᱫᱩᱠ ᱫᱚ ᱱᱚᱣᱟ ᱛᱟᱦᱮᱸ ᱠᱟᱱ ᱛᱟᱭᱟ ᱡᱮ ᱟᱹᱯᱩᱧ ᱴᱷᱮᱡ ᱠᱷᱚᱱ ᱟᱡ ᱥᱟᱦᱟᱜ ᱦᱩᱭᱩᱜ ᱠᱟᱱ ᱛᱟᱭᱟ, ᱟᱡ ᱴᱷᱮᱱ ᱠᱷᱚᱱ ᱟᱹᱯᱩᱧᱟᱜ ᱢᱮᱫᱦᱟ ᱥᱟᱦᱟᱜ ᱠᱟᱱᱟ, ᱚᱪᱚᱜᱚᱜ ᱠᱟᱱᱟ᱾ ᱱᱚᱣᱟ ᱠᱟᱱᱟ ᱡᱤᱥᱩᱣᱟᱜ ᱡᱚᱛᱚ ᱠᱷᱚᱱ ᱢᱟᱨᱟᱝ ᱫᱩᱠ ᱨᱮᱭᱟᱜ ᱵᱤᱥᱚᱭ ᱫᱚ᱾ ᱪᱮᱫᱟᱜ ᱵᱟᱲᱟᱭ ᱯᱮ? ᱟᱵᱚ ᱤᱥᱥᱚᱨ ᱴᱷᱮᱱ ᱠᱷᱚᱱ ᱵᱚᱱ ᱯᱷᱟᱨᱟᱠ ᱟᱠᱟᱱᱟ᱾ ᱟᱵᱚ ᱵᱚᱱ ᱯᱷᱟᱨᱟᱠ ᱟᱠᱟᱱ ᱛᱟᱦᱮᱸ ᱠᱟᱱᱟ᱾ ᱢᱟᱱᱣᱟ ᱥᱚᱢᱟᱡᱽ ᱤᱥᱥᱚᱨ ᱴᱷᱮᱱ ᱠᱷᱚᱱ ᱠᱚ ᱯᱷᱟᱨᱟᱠ ᱟᱠᱟᱱ ᱛᱟᱦᱮᱸ ᱠᱟᱱᱟ ᱟᱫᱚᱢᱟᱜ ᱠᱟᱹᱭ ᱦᱚᱛᱮᱡ ᱛᱮ᱾ ᱟᱨ ᱚᱱᱟ ᱯᱷᱟᱨᱟᱠ ᱦᱚᱲ ᱟᱹᱜᱩ ᱠᱚ ᱞᱟᱹᱜᱤᱫ ᱛᱮ ᱟᱡ ᱯᱷᱟᱨᱟᱠᱚᱜ ᱦᱩᱭᱮᱱ ᱛᱟᱭᱟ᱾ ᱤᱥᱥᱚᱨ ᱴᱷᱮᱱ ᱠᱷᱚᱱ ᱯᱷᱟᱨᱟᱠᱚᱜ ᱦᱩᱭᱮᱱ ᱛᱟᱭᱟ᱾ ᱱᱩᱱᱟᱹᱜ ᱯᱷᱟᱨᱟᱠ ᱮᱱᱟ ᱡᱮ 3 ᱜᱷᱚᱱᱴᱟ ᱞᱟᱹᱜᱤᱫ ᱛᱮ ᱤᱥᱥᱚᱨ ᱟᱡ ᱥᱮᱱ, ᱟᱹᱯᱩᱧ ᱤᱥᱥᱚᱨ ᱟᱡ ᱨᱮᱱ ᱦᱚᱯᱚᱱ ᱥᱮᱫ ᱵᱟᱭ ᱠᱚᱭᱚᱜ ᱛᱟᱦᱮᱸ ᱫᱚᱦᱚ ᱫᱟᱲᱮᱭᱟᱫᱟ᱾ ᱚᱱᱠᱟ ᱚᱵᱚᱥᱛᱟ, ᱵᱟᱹᱲᱤᱡ ᱚᱵᱚᱥᱛᱟ ᱦᱩᱭ ᱞᱮᱱ ᱛᱟᱭᱟ ᱡᱤᱥᱩᱣᱟᱜ᱾ ᱱᱩᱱᱟᱹᱜ ᱵᱟᱹᱲᱤᱡ ᱚᱵᱚᱥᱛᱟ ᱦᱩᱭ ᱞᱮᱱ ᱛᱟᱭᱟ᱾ ᱥᱟᱱᱟᱢ ᱢᱟᱱᱣᱟ ᱠᱚᱣᱟᱜ ᱠᱟᱹᱭ ᱵᱚᱡᱷᱟ ᱟᱡ ᱪᱮᱛᱟᱱ ᱨᱮ᱾ ᱚᱱᱟ ᱠᱟᱹᱭ ᱵᱚᱡᱷᱟ ᱨᱮ ᱟᱢᱟᱜ ᱠᱟᱹᱭ, ᱤᱧᱟᱹᱜ ᱠᱟᱹᱭ, ᱡᱚᱛᱚ ᱦᱚᱲᱟᱜ ᱠᱟᱹᱭ ᱚᱸᱰᱮ ᱜᱮ ᱛᱟᱦᱮᱸ ᱠᱟᱱᱟ᱾ ᱵᱟᱝᱟ, ᱱᱤᱛᱚᱜ ᱠᱟᱹᱭ ᱨᱮᱱᱟᱜ ᱤᱠᱟᱹᱢ ᱠᱚᱭ ᱠᱮᱫᱟ ᱢᱮᱱᱛᱮ ᱱᱤᱛᱚᱜ ᱟᱢᱟᱜ ᱤᱠᱟᱹᱭᱮᱱᱟ, ᱚᱱᱟ ᱫᱚ ᱟᱞᱚᱢ ᱢᱚᱱᱮᱭᱟ᱾ ᱮᱱ ᱦᱤᱞᱳᱜ ᱠᱨᱩᱥ ᱨᱮ ᱡᱚᱠᱷᱚᱱ ᱡᱤᱥᱩᱭ ᱟᱠᱟ ᱞᱮᱱᱟ, ᱮᱱ ᱦᱤᱞᱳᱜ ᱜᱮ ᱟᱢᱟᱜ ᱠᱟᱹᱭ ᱨᱮᱱᱟᱜ ᱵᱚᱡᱷᱟ ᱫᱚ ᱩᱱᱤ ᱜᱚᱜ ᱟᱠᱟᱫ ᱛᱟᱦᱮᱸ ᱠᱟᱱᱟ᱾ ᱮᱱ ᱦᱤᱞᱳᱜ ᱨᱮᱜᱮ ᱚᱱᱟ ᱨᱮᱱᱟᱜ ᱫᱟᱢᱮ ᱪᱩᱠᱟᱹᱣ ᱟᱠᱟᱫ ᱛᱟᱦᱮᱸ ᱠᱟᱱᱟ᱾ ᱦᱟᱞᱮᱞᱩᱭᱟ, ᱦᱟᱞᱮᱞᱩᱭᱟ᱾ ᱱᱚᱣᱟ ᱡᱩᱫᱤᱢ ᱯᱟᱹᱛᱭᱟᱹᱣ ᱮᱱᱟ, ᱢᱩᱠᱛᱤ ᱯᱟ ᱜᱮᱭᱟ᱾ हो, हालेलुया। नियम चाहिए, रोना चाहिए, ये करना चाहिए, वो करना चाहिए, नथिंग, नो, कुछ नहीं करना चाहिए। सिर्फ विश्वास करना चाहिए कि यीशु ने ये काम किया, पूरा किया है, बस इतना काफी है। हालेलुया। बस सिर्फ विश्वास करना चाहिए। अपना रीति रिवाज के द्वारा परमेश्वर को खुश नहीं करना। कभी भी अपना जिम्नास्टिक दिखा के परमेश्वर को संतुष्ट करने का कोशिश नहीं करना। रियल बात को समझो, उस बात को विश्वास करो, उसको ग्रहण करो। ᱥᱟᱹᱨᱤᱭᱟᱜ ᱯᱟᱹᱛᱭᱟᱹᱜ ᱢᱮ, ᱟᱸᱜᱚᱪ ᱢᱮ ᱟᱨ ᱚᱱᱟ ᱞᱮᱠᱟ ᱛᱟᱲᱟᱢ ᱢᱮ᱾ ᱦᱟᱞᱮᱞᱩᱭᱟ᱾ ᱨᱤᱭᱮᱞ ᱫᱚ ᱱᱚᱣᱟ ᱠᱟᱱᱟ ᱡᱮ ᱡᱤᱥᱩ ᱢᱟᱹᱥᱤ ᱥᱟᱱᱟᱢ ᱢᱟᱱᱣᱟᱣᱟᱜ ᱠᱟᱹᱭ ᱨᱮᱱᱟᱜ ᱵᱚᱡᱷᱟ, ᱟᱢᱟᱜ ᱠᱟᱹᱭ ᱨᱮᱱᱟᱜ ᱵᱚᱡᱷᱟ, ᱤᱧᱟᱹᱜ ᱠᱟᱹᱭ ᱨᱮᱱᱟᱜ ᱵᱚᱡᱷᱟ, ᱫᱩᱱᱤᱭᱟᱹ ᱨᱮᱱᱟᱜ ᱠᱟᱹᱭ ᱨᱮᱱᱟᱜ ᱵᱚᱡᱷᱟ ᱟᱡ ᱮ ᱞᱟᱫᱮ ᱡᱚᱝ ᱠᱟᱣᱱᱟ᱾ ᱟᱨ ᱚᱱᱟ ᱨᱮᱱᱟᱜ ᱥᱟᱡᱟ ᱩᱱᱤ ᱠᱨᱩᱥ ᱪᱮᱛᱟᱱ ᱨᱮ ᱥᱟᱦᱟᱣ ᱮᱫᱟᱭ᱾ ᱟᱨ ᱟᱹᱯᱩᱧ ᱫᱚ ᱛᱤᱥ ᱜᱮ ᱠᱟᱹᱭ ᱵᱟᱭ ᱥᱟᱦᱟᱣ ᱫᱟᱲᱮᱭᱟᱜᱼᱟ᱾ ᱠᱟᱹᱭ ᱥᱟᱞᱟᱜ ᱫᱚ ᱢᱤᱫᱴᱮᱱ ᱫᱟᱜᱽ ᱯᱚᱨᱡᱚᱱᱛᱚ ᱵᱟᱝ ᱛᱟᱦᱮᱱᱟ᱾ ᱡᱚᱠᱷᱚᱱ ᱜᱮ ᱞᱩᱥᱤᱯᱷᱟᱨ ᱨᱮ ᱠᱟᱹᱭ ᱧᱟᱢ ᱮᱱᱟ, ᱥᱚᱸᱜᱮ ᱥᱚᱝ ᱥᱮᱨᱢᱟ ᱠᱷᱚᱱᱮ ᱞᱟᱜᱟ ᱩᱰᱩᱠ ᱦᱚᱪᱚᱭᱮᱱᱟ᱾ ᱠᱟᱹᱭ ᱫᱚ ᱵᱟᱭ ᱥᱟᱦᱟᱣᱟ᱾ ᱟᱫᱚᱢ ᱡᱚᱠᱷᱚᱱ ᱜᱮ ᱟᱫᱚᱢᱮ ᱠᱟᱹᱭ ᱠᱮᱫᱟ, ᱥᱚᱸᱜᱮ ᱥᱚᱝ ᱮᱫᱮᱱ ᱵᱟᱜᱽᱣᱟᱱ ᱠᱷᱚᱱᱮ ᱞᱟᱜᱟ ᱩᱰᱩᱠ ᱠᱮᱫ ᱠᱤᱱᱟ᱾ ᱦᱟᱞᱮᱞᱩᱭᱟ᱾ ᱱᱚᱣᱟ ᱥᱚᱢᱚᱭ ᱨᱮ ᱢᱟᱱᱣᱟ ᱠᱟᱹᱭ ᱛᱮᱠᱚ ᱯᱮᱨᱮᱡ ᱞᱮᱱᱟ, ᱯᱩᱨᱟᱹ ᱫᱟᱜ ᱡᱟᱹᱲᱤ ᱠᱟᱛᱮ ᱮᱠᱫᱚᱢ ᱯᱩᱨᱟᱹ ᱡᱚᱛᱚ ᱰᱩᱵᱩᱡ ᱩᱱᱩᱢ ᱪᱟᱵᱟ ᱠᱮᱫᱟ, ᱰᱩᱵᱩᱡ ᱪᱟᱵᱟ ᱠᱮᱫᱟ, ᱡᱚᱛᱚᱭ ᱪᱟᱵᱟ ᱠᱮᱫᱟ᱾ ᱥᱚᱫᱚᱢ ᱟᱨ ᱜᱚᱢᱚᱨᱟ ᱨᱮᱱ ᱦᱚᱲ ᱠᱟᱹᱭ ᱛᱮᱠᱚ ᱯᱮᱨᱮᱡ ᱠᱟᱱ ᱛᱟᱦᱮᱸ ᱠᱟᱱᱟ, ᱥᱚᱨᱜᱚ ᱠᱷᱚᱱ ᱥᱮᱸᱜᱮᱞ ᱜᱤᱰᱤ ᱠᱟᱛᱮ ᱡᱚᱛᱚ ᱨᱟᱯᱟᱜ ᱨᱚᱸᱜᱚ ᱠᱮᱫᱟ᱾ ᱤᱥᱥᱚᱨ ᱫᱚ ᱠᱟᱹᱭ ᱫᱚ ᱵᱟᱭ ᱥᱟᱦᱟᱣᱟ ᱛᱤᱥ ᱜᱮ᱾ ᱟᱹᱯᱩᱧ ईश्वर न्यायकर्ता परमेश्वर है, वो कभी पाप को सहता नहीं है। वो हालेलुया, हालेलुया, वो बिल्कुल पवित्र परमेश्वर है, ᱮᱠᱫᱚᱢ ᱯᱚᱵᱤᱛᱨᱚ ᱥᱚᱱᱚᱛ ᱤᱥᱥᱚᱨ ᱠᱟᱱᱟᱭ, ᱠᱟᱹᱭ ᱫᱚ ᱵᱟᱭ ᱥᱟᱦᱟᱣᱟ᱾ ᱢᱮᱱᱠᱷᱟᱱ ᱛᱤᱦᱤᱧ ᱟᱵᱚᱣᱟᱜ ᱯᱚᱨᱤᱪᱚᱭ ᱪᱮᱫ ᱠᱟᱱᱟ? ᱟᱵᱚ ᱫᱚ ᱱᱚᱝᱠᱟᱱ ᱠᱟᱹᱭ ᱢᱟᱹᱱᱢᱤ ᱠᱟᱱᱟ ᱵᱚᱱ, ᱟᱵᱚ ᱫᱚ ᱵᱟᱭ ᱥᱟᱦᱟᱣ ᱠᱮᱵᱚᱱᱟ᱾ ᱟᱵᱚ ᱫᱚ ᱱᱚᱨᱚᱠ ᱨᱮ ᱪᱟᱯᱟᱫ ᱜᱤᱰᱤ ᱠᱟᱵᱚᱱ ᱠᱮᱭᱟ, ᱛᱤᱱᱟᱹᱜ ᱫᱤᱱ ᱨᱮ ᱪᱚᱝ, ᱛᱤᱥ ᱨᱮ ᱪᱚᱭ ᱪᱟᱯᱟᱫ ᱜᱤᱰᱤ ᱠᱟᱵᱚᱱ ᱠᱮᱭᱟ᱾ ᱢᱮᱱᱠᱷᱟᱱ ᱯᱨᱚᱵᱷᱩ ᱡᱤᱥᱩᱣᱟᱜ ᱫᱷᱚᱱᱱᱚᱵᱟᱫ ᱦᱩᱭᱩᱜ ᱢᱟ ᱡᱮ ᱛᱟᱞᱟᱨᱮ ᱡᱤᱥᱩᱭ ᱛᱤᱸᱜᱩᱭᱮᱱᱟ᱾ ᱢᱮᱱᱫᱟᱭ, ᱢᱟᱹᱱᱢᱤ ᱠᱚ ᱟᱨ ᱤᱥᱥᱚᱨ, ᱯᱚᱵᱤᱛᱨᱚ ᱤᱥᱥᱚᱨ ᱟᱨ ᱠᱟᱹᱭ ᱢᱟᱹᱱᱢᱤ ᱠᱚ ᱛᱟᱞᱟᱨᱮ ᱤᱧᱤᱧ ᱛᱤᱸᱜᱩᱱ ᱠᱟᱱᱟ᱾ ᱡᱚᱠᱷᱚᱱ ᱦᱟᱱᱛᱮ ᱠᱷᱚᱱ ᱤᱥᱥᱚᱨᱮ ᱠᱚᱭᱚᱜᱟ, ᱛᱚᱠᱷᱚᱱ ᱫᱚ ᱟᱫᱚ ᱠᱟᱹᱭ ᱢᱟᱹᱱᱢᱤ ᱫᱚ ᱤᱥᱥᱚᱨ ᱫᱚ ᱵᱟᱭ ᱧᱮᱞ ᱧᱟᱢ ᱠᱚᱣᱟ, ᱫᱷᱟᱨᱢᱤᱠ ᱡᱤᱥᱩᱭ ᱧᱮᱞ ᱧᱟᱢᱮᱭᱟ᱾ ᱦᱟᱞᱮᱞᱩᱭᱟ᱾ ᱟᱨ ᱫᱷᱟᱨᱢᱤᱠ ᱡᱤᱥᱩ ᱡᱚᱠᱷᱚᱱ ᱤᱥᱥᱚᱨᱮ ᱧᱮᱞ ᱧᱟᱢᱮᱭᱟ, ᱛᱚᱠᱷᱚᱱ ᱜᱮ ᱟᱵᱚᱣᱟᱜ ᱡᱤᱵᱚᱱ ᱨᱮ ᱡᱟᱦᱟᱸ ᱠᱟᱹᱭ ᱨᱮᱭᱟᱜ ᱥᱟᱡᱟ, ᱡᱟᱦᱟᱸ ᱠᱟᱹᱭ ᱤᱥᱥᱚᱨ ᱵᱟᱭ ᱥᱟᱦᱟᱣ ᱫᱟᱲᱮᱭᱟᱜ ᱠᱷᱟᱹᱛᱤᱨ ᱛᱮ ᱟᱵᱚ ᱥᱟᱡᱟᱭ ᱮᱢ ᱠᱮᱵᱚᱱᱟ, ᱚᱱᱟ ᱠᱟᱹᱭ ᱨᱮᱭᱟᱜ ᱥᱟᱡᱟ ᱟᱫᱚ ᱵᱟᱭ ᱮᱢ ᱫᱟᱲᱮᱭᱟᱵᱚᱱᱟ᱾ ᱵᱟᱭ ᱮᱢ ᱫᱟᱲᱮᱭᱟᱵᱚᱱ ᱠᱟᱱᱟ, ᱪᱮᱫᱟᱜ ᱥᱮ ᱡᱤᱥᱩ ᱛᱟᱞᱟᱨᱮ ᱛᱤᱸᱜᱩ ᱟᱠᱟᱱᱟ᱾ ᱦᱟᱞᱮᱞᱩᱭᱟ᱾ ᱵᱩᱡᱷᱟᱹᱣ ᱧᱟᱢ ᱫᱟᱯᱮ? ᱦᱟᱞᱮᱞᱩᱭᱟ᱾ ᱛᱚ ᱱᱚᱣᱟ ᱵᱟᱠᱠᱚ ᱚᱱᱟ ᱨᱮᱱᱟᱜ ᱯᱨᱚᱢᱟᱱ ᱠᱟᱱᱟ ᱡᱮ ᱤᱥᱚᱨ ᱵᱟᱭ ᱠᱚᱭᱚᱜ ᱫᱟᱲᱮᱭᱟᱫᱟ᱾ ᱚᱱᱟᱛᱮ ᱢᱮᱫ ᱮ ᱟᱹᱪᱩᱨ ᱠᱮᱫ ᱛᱟᱭᱟ᱾ ᱡᱚᱠᱷᱚᱱ ᱜᱮ ᱢᱮᱫ ᱮ ᱟᱹᱪᱩᱨ ᱠᱮᱫ ᱛᱟᱭᱟ, ᱛᱚᱠᱷᱚᱱ ᱜᱮ ᱪᱮᱫ ᱪᱤᱠᱟᱹᱭᱮᱱᱟ? ᱯᱩᱨᱟᱹ 3 ᱜᱷᱚᱱᱴᱟ ᱞᱟᱹᱜᱤᱫ ᱛᱮ ᱯᱩᱨᱟᱹ ᱫᱩᱱᱤᱭᱟᱹ ᱧᱩᱛ ᱮᱱᱟ, ᱯᱩᱨᱟᱹ ᱫᱩᱱᱤᱭᱟᱹ ᱧᱩᱛ ᱮᱱᱟ᱾ ᱦᱟᱞᱮᱞᱩᱭᱟ᱾ ᱥᱤᱧ ᱪᱟᱸᱫᱚ ᱫᱟᱱᱟᱝ ᱮᱱᱟᱭ᱾ ᱪᱚᱱᱫᱨᱚ ᱜᱨᱚᱦᱚᱱ ᱫᱚ ᱵᱟᱝ ᱦᱩᱭ ᱠᱟᱱ ᱛᱟᱦᱮᱸ ᱠᱟᱱᱟ, ᱧᱩᱛ ᱮᱱᱟᱭ᱾ ᱩᱱᱤ ᱦᱚᱸᱭ ᱞᱟᱡᱟᱣ ᱮᱱᱟ ᱞᱟᱭᱤᱴ ᱮᱢᱚᱜ ᱞᱟᱹᱜᱤᱫ ᱛᱮ᱾ ᱚᱱᱟ ᱡᱩᱞᱩᱜ ᱢᱤᱫᱴᱮᱱ ᱱᱚᱠᱷᱚᱛᱨᱚ ᱥᱩᱨᱡᱚ, ᱩᱱᱤᱭᱟᱜ ᱥᱮᱸᱜᱮᱞ ᱦᱚᱸ ᱤᱲᱤᱡ ᱞᱮᱱᱟ ᱮᱱ ᱦᱤᱞᱳᱜ ᱫᱚ 3 ᱜᱷᱚᱱᱴᱟ ᱞᱟᱹᱜᱤᱫ ᱛᱮ᱾ ᱪᱮᱫᱟᱜ ᱵᱟᱲᱟᱭ ᱯᱮ? ᱟᱯᱩᱧ ᱤᱥᱥᱚᱨ ᱦᱚᱯᱚᱱ ᱡᱤᱥᱩ ᱴᱷᱮᱱ ᱠᱷᱚᱱ ᱢᱮᱫᱦᱟᱭ ᱟᱹᱪᱩᱨ ᱞᱮᱫ ᱛᱟᱭᱟ, ᱚᱱᱟ ᱠᱷᱟᱹᱛᱤᱨ ᱛᱮ᱾ ᱟᱨ ᱚᱱᱟ ᱫᱚ ᱪᱮᱫᱟᱜ ᱥᱚᱢᱵᱷᱚᱵ ᱞᱮᱱᱟ? ᱟᱵᱚᱣᱟᱜ ᱠᱟᱹᱭ, ᱟᱵᱚᱣᱟᱜ ᱠᱟᱹᱭ ᱨᱮᱭᱟᱜ ᱵᱚᱡᱷᱟ, ᱢᱟᱱᱣᱟ ᱠᱚᱣᱟᱜ ᱠᱟᱹᱭ ᱨᱮᱭᱟᱜ ᱵᱚᱡᱷᱟ ᱱᱚᱣᱟᱭ ᱥᱚᱢᱵᱷᱚᱵ ᱞᱮᱫᱟ ᱮᱱ ᱦᱤᱞᱳᱜ᱾ ᱟᱵᱚ ᱫᱚ ᱪᱮᱫ ᱯᱮ ᱢᱚᱱᱮᱭᱟ? ᱠᱟᱹᱭ ᱫᱚ ᱟᱹᱰᱤ ᱦᱟᱞᱠᱟ ᱯᱩᱞᱠᱟ ᱡᱤᱱᱤᱥ ᱠᱟᱱᱟ? ᱵᱟᱝ ᱠᱟᱱᱟ᱾ ᱠᱟᱹᱭ ᱫᱚ ᱦᱟᱞᱠᱟ ᱯᱩᱞᱠᱟ ᱡᱤᱱᱤᱥ ᱫᱚ ᱵᱟᱝ ᱠᱟᱱᱟ᱾ ᱚᱱᱟ ᱟᱵᱚᱣᱟᱜ ᱠᱟᱹᱭ ᱜᱮ, ᱠᱟᱹᱭ ᱨᱮᱭᱟᱜ ᱵᱚᱡᱷᱟ ᱠᱷᱟᱹᱛᱤᱨ ᱛᱮᱜᱮ ᱡᱤᱥᱩ ᱴᱷᱮᱱ ᱠᱷᱚᱱ ᱤᱥᱚᱨᱟᱜ ᱢᱮᱫᱦᱟᱭ ᱥᱟᱦᱟ ᱞᱮᱫᱟ᱾ ᱟᱨ ᱤᱥᱚᱨ ᱡᱚᱠᱷᱚᱱ ᱢᱮᱫᱦᱟᱭ ᱥᱟᱦᱟᱭᱟ, ᱛᱚᱠᱷᱚᱱ ᱫᱚ ᱱᱚᱣᱟ ᱦᱚᱸ ᱯᱨᱚᱢᱟᱱ ᱠᱟᱱᱟ ᱡᱮ ᱥᱤᱧ ᱪᱟᱸᱫᱚ ᱦᱚᱸ ᱩᱱᱤ ᱦᱚᱸᱭ ᱵᱟᱝ ᱠᱮᱫᱟ᱾ ᱢᱮᱱᱫᱟᱭ, ᱤᱥᱚᱨ ᱡᱩᱫᱤ ᱱᱚᱛᱮ ᱫᱷᱟᱹᱨᱛᱤ ᱥᱮᱱ ᱵᱟᱭ ᱠᱚᱭᱚᱜ ᱫᱟᱲᱮᱭᱟᱫᱟ, ᱛᱟᱦᱞᱮ ᱤᱧ ᱫᱚ ᱚᱠᱚᱭ ᱠᱟᱹᱱᱟᱹᱧ ᱟᱯᱮ ᱞᱟᱭᱤᱴ ᱤᱧ ᱮᱢᱟ ᱯᱮᱭᱟ? ᱟᱵᱚᱨᱮᱱ ᱥᱤᱥᱤᱨᱡᱟᱹᱣᱤᱡ ᱟᱭᱟᱜ ᱢᱮᱫᱦᱟ ᱦᱟᱱᱛᱮ ᱟᱹᱪᱩᱨ ᱟᱠᱟᱫ ᱛᱟᱭᱟ, ᱟᱨ ᱩᱱᱤ ᱡᱩᱫᱤ ᱢᱮᱫᱦᱟᱭ ᱟᱹᱪᱩᱨ ᱠᱮᱫ ᱛᱟᱭᱟ, ᱛᱟᱦᱞᱮ ᱤᱧ ᱫᱚ ᱚᱠᱚᱭ ᱠᱟᱹᱱᱟᱹᱧ ᱡᱮ ᱩᱱᱤ ᱪᱮᱛᱟᱱ ᱛᱤᱧ ᱪᱟᱞᱟᱣ ᱠᱟᱛᱮ ᱟᱯᱮ ᱞᱟᱭᱤᱴ ᱤᱧ ᱮᱢᱟ ᱯᱮᱭᱟ? ᱩᱱᱤ ᱪᱮᱛᱟᱱ ᱛᱮ ᱛᱟᱲᱟᱢ ᱠᱟᱛᱮ ᱤᱧ ᱢᱟᱨᱥᱟᱞ ᱤᱧ ᱮᱢᱟ ᱯᱮᱭᱟ, ᱤᱧ ᱫᱚ ᱚᱠᱚᱭ ᱠᱟᱹᱱᱟᱹᱧ? ᱥᱤᱧ ᱪᱟᱸᱫᱚ ᱦᱤᱞᱳᱜ ᱮ ᱵᱟᱝ ᱞᱮᱫᱟ᱾ ᱟᱭᱟᱜ ᱞᱮᱵᱮᱞ, ᱟᱭᱟᱜ ᱡᱚᱛᱚ ᱠᱤᱪᱷᱩᱭ ᱦᱤᱲᱤᱧ ᱠᱮᱫᱟ, ᱟᱭᱟᱜ ᱠᱟᱹᱢᱤ ᱦᱤᱲᱤᱧ ᱠᱮᱫᱟ, ᱟᱨᱮ ᱧᱩᱛ ᱮᱱᱟ᱾ ᱡᱩᱞᱩᱜ ᱱᱚᱠᱷᱚᱛᱨᱚ ᱧᱩᱛ ᱮᱱᱟᱭ᱾ ᱠᱳᱱᱳ ᱪᱚᱱᱫᱨᱚ ᱜᱨᱚᱦᱚᱱ, ᱥᱩᱨᱡᱚ ᱜᱨᱚᱦᱚᱱ ᱫᱚ ᱵᱟᱝ ᱦᱩᱭ ᱟᱠᱟᱱ ᱛᱟᱦᱮᱸ ᱠᱟᱱᱟ, ᱵᱚᱨᱚᱝ ᱯᱟᱠᱠᱟ ᱯᱟᱠᱠᱤ ᱩᱱᱤ ᱥᱩᱨᱡᱚᱭ ᱧᱩᱛ ᱮᱱᱟ, ᱥᱮᱸᱜᱮᱞ ᱡᱩᱞᱩᱜ ᱵᱚᱱᱫᱚᱭᱮᱱᱟ᱾ ᱪᱮᱫᱟᱜ? ᱤᱥᱚᱨ ᱟᱭᱟᱜ ᱢᱮᱫ ᱮ ᱟᱹᱪᱩᱨ ᱠᱮᱫ ᱛᱟᱭᱟ᱾ ᱥᱤᱢᱯᱚᱞ ᱱᱤᱱᱟᱹᱜ ᱞᱟᱹᱜᱤᱫ ᱛᱮ ᱡᱩᱫᱤ ᱩᱱᱟᱹᱜ ᱢᱟᱨᱟᱝ ᱜᱷᱚᱴᱚᱱᱟ ᱦᱩᱭ ᱞᱮᱱᱟ, ᱛᱟᱦᱞᱮ ᱵᱟᱲᱟᱭ ᱯᱮ ᱢᱩᱪᱟᱹᱫ ᱫᱤᱱ ᱨᱮ ᱪᱮᱫ ᱦᱩᱭᱩᱜᱼᱟ᱾ ᱛᱟᱦᱞᱮ ᱢᱩᱪᱟᱹᱫ ᱫᱤᱱ ᱨᱮ ᱡᱚᱠᱷᱚᱱ ᱤᱥᱚᱨᱟᱜ ᱮᱫᱨᱮ, ᱨᱟᱹᱜᱤ, ᱠᱨᱳᱫᱷ ᱡᱚᱠᱷᱚᱱ ᱫᱷᱟᱹᱨᱛᱤ ᱪᱮᱛᱟᱱ ᱨᱮ ᱟᱬᱜᱚ ᱦᱤᱡᱩᱜᱼᱟ, ᱛᱚᱠᱷᱚᱱ ᱱᱚᱣᱟ ᱫᱷᱟᱹᱨᱛᱤ ᱨᱮ ᱪᱮᱫ ᱚᱵᱚᱥᱛᱟ ᱦᱩᱭᱩᱜᱼᱟ? ᱯᱩᱨᱟᱹ ᱧᱩᱛᱚᱜᱼᱟ᱾ ᱥᱩᱨᱡᱚ ᱢᱟᱨᱥᱟᱞ ᱮᱢᱚᱜ ᱮ ᱵᱚᱱᱫᱚᱭᱟ, ᱵᱟᱭᱵᱮᱞ ᱨᱮ ᱚᱞ ᱟᱠᱟᱱᱟ᱾ ᱛᱚ ᱱᱚᱣᱟ ᱛᱟᱦᱮᱸ ᱠᱟᱱᱟ ᱵᱤᱥᱚᱭ᱾ ᱡᱤᱥᱩ ᱢᱟᱹᱥᱤ ᱟᱵᱚᱣᱟᱜ ᱥᱟᱱᱟᱢ ᱠᱟᱹᱭ ᱨᱮᱭᱟᱜ ᱵᱚᱡᱷᱟ ᱟᱡ ᱪᱮᱛᱟᱱ ᱨᱮ ᱞᱟᱫᱮ ᱠᱟᱣᱱᱟ᱾ ᱟᱫᱚ ᱤᱥᱥᱚᱨ ᱡᱚᱠᱷᱚᱱᱮ ᱠᱚᱭᱚᱜ ᱟᱭ ᱠᱟᱱᱟ, ᱟᱡ ᱨᱮᱱ ᱦᱚᱯᱚᱱ ᱫᱚ ᱟᱫᱚ ᱵᱟᱭ ᱧᱮᱞ ᱧᱟᱢᱮ ᱠᱟᱱᱟ᱾ ᱢᱮᱱᱠᱷᱟᱱ ᱚᱸᱰᱮ ᱚᱠᱚᱭᱮ ᱧᱮᱞᱮ ᱠᱟᱱᱟ? ᱟᱵᱚᱭ ᱧᱮᱞ ᱧᱟᱢᱮᱫ ᱵᱚᱱᱟ᱾ ᱟᱵᱚᱭ ᱧᱮᱞ ᱧᱟᱢ ᱠᱮᱫ ᱵᱚᱱᱟ᱾ ᱡᱤᱥᱩ ᱢᱟᱹᱥᱤ ᱥᱮᱱᱮ ᱠᱚᱭᱚᱜ ᱠᱮᱫᱟ ᱤᱥᱥᱚᱨ, ᱧᱮᱞ ᱠᱮᱫᱟᱭ ᱢᱟᱱᱣᱟ ᱠᱚ ᱯᱚᱴᱚᱢ ᱪᱟᱵᱟᱣ ᱠᱟᱫᱮᱭᱟ ᱤᱧ ᱨᱮᱱ ᱦᱚᱯᱚᱱ ᱫᱚ᱾ ᱟᱠᱚᱣᱟᱜ ᱠᱟᱹᱭᱟᱱ ᱡᱤᱵᱚᱱ ᱛᱮᱠᱚ ᱯᱚᱴᱚᱢ ᱪᱟᱵᱟᱣ ᱠᱟᱫᱮᱭᱟ᱾ ᱟᱫᱚ ᱤᱧ ᱫᱚ ᱩᱱᱤ ᱥᱮᱫ ᱫᱚ ᱚᱱᱛᱮ ᱫᱚ ᱵᱟᱹᱧ ᱠᱚᱭᱚᱜ ᱫᱟᱲᱮᱭᱟᱜᱼᱟ᱾ ᱟᱫᱚᱢ ᱠᱟᱹᱭ ᱠᱮᱫᱟᱭ, ᱞᱟᱜᱟ ᱩᱰᱩᱠ ᱪᱚᱭᱮᱱᱟᱭ᱾ ᱡᱤᱥᱩ ᱟᱵᱚᱣᱟᱜ ᱠᱟᱹᱭᱮ ᱜᱚᱜ, ᱵᱚᱡᱷᱟᱭ ᱜᱚᱜ ᱠᱮᱫᱟ, ᱤᱥᱥᱚᱨ ᱟᱭᱟᱜ ᱢᱮᱫᱦᱟᱭ ᱟᱹᱪᱩᱨ ᱠᱮᱫ ᱛᱟᱭᱟ, ᱵᱟᱭ ᱠᱚᱭᱚᱜ ᱞᱮᱫᱟ᱾ ᱟᱨ ᱥᱚᱸᱜᱮ ᱥᱚᱝ ᱥᱩᱨᱡᱚᱭ ᱢᱮᱱ ᱠᱮᱫᱟ, "ᱤᱧ ᱦᱚᱸ ᱛᱟᱦᱞᱮ ᱞᱟᱭᱤᱴ ᱵᱟᱹᱧ ᱮᱢᱟ ᱯᱮᱭᱟ, ᱢᱟᱨᱥᱟᱞ ᱵᱟᱹᱧ ᱮᱢᱟ ᱯᱮᱭᱟ᱾" ᱥᱚᱸᱜᱮ ᱥᱚᱝ ᱩᱱᱤ ᱦᱚᱸᱭ ᱤᱲᱤᱡ ᱮᱱᱟ᱾ ᱪᱮᱫᱟᱜ ᱥᱮ ᱥᱩᱨᱡᱚ ᱥᱤᱧ ᱪᱟᱸᱫᱚ ᱩᱱᱤ ᱵᱟᱲᱟᱭᱟ ᱟᱡ ᱨᱮᱱ ᱥᱤᱥᱤᱨᱡᱟᱹᱣᱤᱡ ᱫᱚ ᱚᱠᱚᱭ ᱠᱟᱱᱟᱭ᱾ ᱩᱱᱤ ᱵᱟᱲᱟᱭᱟ ᱟᱡ ᱨᱮᱱ ᱥᱤᱥᱤᱨᱡᱟᱹᱣᱤᱡ ᱡᱤᱥᱩ ᱢᱟᱹᱥᱤ, ᱟᱡ ᱨᱮᱱ ᱥᱤᱥᱤᱨᱡᱟᱹᱣᱤᱡ ᱱᱤᱛᱚᱜ ᱢᱟᱱᱣᱟ ᱠᱚᱣᱟᱜ ᱠᱟᱹᱭ ᱨᱮᱭᱟᱜ ᱵᱚᱡᱷᱟ ᱟᱡ ᱨᱮ ᱜᱚᱜ ᱠᱟᱣᱱᱟ᱾ ᱟᱨ ᱱᱤᱛᱚᱜ ᱩᱱᱤᱭᱟᱜ ᱦᱟᱞᱚᱛ ᱱᱩᱱᱟᱹᱜ ᱵᱟᱹᱲᱤᱡᱼᱟ ᱡᱮ ᱩᱱᱤᱭᱟᱜ ᱟᱠᱨᱤᱛᱤ ᱱᱚᱝᱠᱟ ᱵᱟᱝ ᱛᱟᱦᱮᱸ ᱠᱟᱱᱟ ᱡᱮ ᱩᱱᱤ ᱥᱮᱱᱮᱢ ᱠᱚᱭᱚᱜ ᱫᱟᱲᱮᱭᱟᱜᱼᱟ, ᱩᱱᱤᱭᱟᱜ ᱥᱚᱵᱷᱟ ᱱᱚᱝᱠᱟ ᱵᱟᱝ ᱛᱟᱦᱮᱸ ᱠᱟᱱᱟ ᱡᱮ ᱩᱱᱤᱢ ᱠᱚᱭᱚᱜ ᱟᱭᱟ ᱥᱮ ᱩᱱᱤᱢ ᱫᱩᱞᱟᱹᱲᱮᱭᱟ, ᱚᱱᱠᱟ ᱚᱵᱚᱥᱛᱟ ᱵᱟᱝ ᱛᱟᱦᱮᱸ ᱠᱟᱱ ᱛᱟᱭᱟ᱾ ᱮᱱ ᱦᱤᱞᱳᱜ ᱩᱱᱤ ᱥᱩᱨᱡᱚ ᱦᱚᱸ ᱯᱚᱨᱡᱚᱱᱛᱚ, ᱩᱱᱤ ᱥᱤᱧ ᱪᱟᱸᱫᱚ ᱦᱚᱸ ᱯᱚᱨᱡᱚᱱᱛᱚ ᱡᱤᱥᱩ ᱢᱟᱹᱥᱤ ᱥᱮᱫ ᱵᱟᱭ ᱠᱚᱭᱚᱜ ᱫᱟᱲᱮᱭᱟᱫᱟ, ᱚᱱᱟᱛᱮ ᱧᱩᱛ ᱮᱱᱟ᱾ ᱦᱟᱞᱮᱞᱩᱭᱟ᱾ ᱫᱩᱞᱟᱹᱲᱤᱭᱟᱹ, ᱡᱤᱥᱩ ᱢᱟᱹᱥᱤᱭᱟᱜ ᱠᱨᱩᱥ ᱨᱮᱱᱟᱜ ᱢᱨᱤᱛᱛᱩ ᱫᱚ ᱴᱨᱮᱰᱤᱥᱚᱱ ᱠᱚ ᱞᱮᱠᱟ ᱫᱚ ᱟᱞᱚᱯᱮ ᱥᱟᱵ ᱫᱚᱦᱚ ᱠᱟᱜᱼᱟ᱾ ᱡᱤᱥᱩ ᱠᱨᱩᱥ ᱮ ᱟᱠᱟᱭᱮᱱᱟ, ᱵᱟᱥ ᱦᱟᱞᱠᱟ ᱯᱩᱞᱠᱟᱢ ᱞᱟᱹᱭ ᱯᱟᱨᱚᱢ ᱜᱚᱫ ᱠᱟᱫᱟ᱾ ᱡᱤᱥᱩ ᱠᱨᱩᱥ ᱮ ᱜᱚᱡ ᱮᱱᱟ ᱟᱞᱮ ᱞᱟᱹᱜᱤᱫ ᱛᱮ, ᱠᱟᱹᱭ ᱢᱟᱱᱣᱟ ᱞᱟᱹᱜᱤᱫ ᱛᱮ ᱡᱤᱥᱩ ᱜᱚᱡ ᱮᱱᱟ᱾ ᱮᱸᱰᱮ ᱫᱚ ᱟᱞᱚᱢ ᱢᱩᱪᱟᱹᱫᱟ, ᱵᱟᱝᱠᱷᱟᱱ ᱟᱹᱰᱤ ᱜᱟᱹᱦᱤᱨ ᱠᱟᱛᱷᱟ ᱢᱮᱱᱟᱜᱼᱟ ᱱᱚᱰᱮ ᱩᱱᱤᱭᱟᱜ ᱫᱩᱠ ᱨᱮᱭᱟᱜ᱾ ᱡᱚᱛᱚ ᱠᱷᱚᱱ ᱢᱟᱨᱟᱝ ᱫᱩᱠ ᱫᱚ ᱱᱚᱣᱟ ᱛᱟᱦᱮᱸ ᱠᱟᱱᱟ ᱡᱤᱥᱩᱣᱟᱜ, ᱡᱮ ᱟᱹᱯᱩᱧ ᱟᱡ ᱴᱷᱮᱱ ᱠᱷᱚᱱᱮ ᱯᱷᱟᱨᱟᱠ ᱞᱮᱱᱟ, ᱩᱱᱤ ᱴᱷᱮᱱ ᱠᱷᱚᱱ ᱟᱡ ᱮ ᱯᱷᱟᱨᱟᱠ ᱦᱩᱭ ᱞᱮᱱᱟ᱾ ᱪᱮᱫᱟᱜ ᱵᱟᱲᱟᱭ ᱯᱮ? ᱪᱮᱫᱟᱜ ᱥᱮ ᱟᱵᱚ ᱛᱟᱞᱟᱨᱮ ᱩᱱᱤ ᱢᱤᱫᱴᱮᱱ ᱵᱨᱤᱡᱽ ᱞᱮᱠᱟᱭ ᱠᱟᱹᱢᱤᱭᱮᱫ ᱛᱟᱦᱮᱸ ᱠᱟᱱᱟ᱾ ᱦᱟᱞᱮᱞᱩᱭᱟ᱾ पहला तिमोथी 2 अध्याय का उसका 5 वचन, एकमात्र परमेश्वर है और मनुष्य भी है, और उसके बीच में एक बिचवैया, मीडिएटर, एक मध्यस्थकारी आछेन, जिसका नाम है यीशु मसीह। हालेलुया। कहता है कि तिनी मनुष्य यीशु ख्रीष्ट, यहाँ पर वो इंसान बोल के कहा गया यीशु को, क्योंकि वो रक्त और मांस का शरीर लेके इंसान बन के आया था। ᱦᱚᱲᱢᱚ, ᱡᱤᱞ ᱟᱨ ᱢᱟᱭᱟᱝᱟᱱ ᱦᱚᱲᱢᱚ ᱟᱛᱮ ᱱᱚᱣᱟ ᱫᱷᱟᱹᱨᱛᱤ ᱨᱮ ᱢᱟᱱᱣᱟ ᱨᱩᱯ ᱛᱮ, ᱢᱟᱱᱣᱟ ᱨᱩᱯ ᱛᱮ ᱦᱮᱡ ᱞᱮᱱᱟ᱾ ᱚᱱᱟ ᱠᱷᱟᱹᱛᱤᱨ ᱛᱮ ᱤᱥᱥᱚᱨ ᱢᱮᱱᱟᱭᱟ ᱟᱨ ᱢᱟᱱᱣᱟ ᱠᱚ ᱢᱮᱱᱟᱜ ᱵᱚᱱᱟ᱾ ᱚᱱᱟ ᱛᱟᱞᱟᱨᱮ ᱟᱡ ᱢᱟᱱᱣᱟ ᱦᱚᱯᱚᱱ ᱦᱩᱭ ᱠᱟᱛᱮ ᱦᱮᱡ ᱮᱱᱟ ᱟᱨ ᱛᱟᱞᱟᱨᱮ ᱢᱤᱰᱤᱭᱮᱴᱟᱨ ᱮ ᱠᱟᱹᱢᱤ ᱠᱮᱫᱟ᱾ ᱟᱵᱚ ᱥᱮᱱᱟᱜ ᱠᱟᱹᱭ ᱟᱨ ᱦᱟᱱᱛᱮ ᱯᱚᱵᱤᱛᱨᱚ ᱤᱥᱥᱚᱨ, ᱱᱟᱛᱮ ᱫᱚ ᱯᱚᱵᱤᱛᱨᱚ ᱤᱥᱥᱚᱨ, ᱱᱟᱛᱮ ᱫᱚ ᱠᱟᱹᱭ ᱢᱟᱹᱱᱢᱤ᱾ ᱡᱚᱠᱷᱚᱱ ᱟᱡ ᱛᱟᱞᱟᱨᱮ ᱛᱤᱸᱜᱩᱭᱮᱱᱟ, ᱛᱚᱠᱷᱚᱱ ᱪᱮᱫ ᱪᱤᱠᱟᱹᱭᱮᱱᱟ? ᱟᱡ ᱫᱚ ᱫᱷᱟᱨᱢᱤ ᱦᱚᱲ ᱦᱩᱭ ᱠᱟᱛᱮ ᱛᱟᱞᱟᱨᱮ ᱛᱤᱸᱜᱩᱭᱮᱱᱟ᱾ ᱟᱭᱟᱜ ᱫᱷᱟᱨᱢᱤᱠᱚᱛᱟ ᱛᱮ ᱟᱵᱚ ᱫᱷᱟᱨᱢᱤᱠᱮ ᱵᱮᱱᱟᱣ ᱠᱮᱫ ᱵᱚᱱᱟ᱾ ᱚᱱᱟ ᱠᱷᱟᱹᱛᱤᱨ ᱛᱮ ᱟᱵᱚ ᱤᱥᱥᱚᱨ ᱴᱷᱮᱱ ᱜᱨᱚᱦᱚᱱ ᱡᱳᱜᱽᱜᱚ ᱵᱚᱱ ᱦᱩᱭᱮᱱᱟ᱾ ᱱᱤᱛ ᱦᱚᱸ ᱡᱚᱠᱷᱚᱱ ᱟᱵᱚ ᱵᱚᱱ ᱠᱟᱹᱭᱟ, ᱚᱱᱟ ᱫᱚ ᱯᱨᱚᱛᱷᱚᱢ ᱡᱚᱦᱚᱱ ᱨᱮ ᱚᱞ ᱟᱠᱟᱱᱟ, 2 ᱚᱫᱷᱭᱟᱭ ᱨᱮ 1 ᱵᱚᱪᱚᱱ ᱨᱮ ᱚᱞ ᱠᱟᱱᱟ, "হে আমার বৎসেরা, তোমাদিগকে এই সকল লিখিতেছি, যেন তোমরা পাপ না করো। আর যদি কেহ পাপ করে, তবে পিতার নিকটে আমাদের এক সহায় আছেন, তিনি ধার্মিক যীশু খ্রিস্ট।" ᱪᱮᱫ ᱚᱞ ᱟᱠᱟᱱᱟ? ᱢᱮᱱᱫᱟ, ᱱᱤᱛ ᱦᱚᱸ ᱡᱩᱫᱤ ᱟᱵᱚ ᱡᱟᱦᱟᱸ ᱛᱤᱱ ᱠᱚᱨᱮ ᱜᱮ ᱡᱩᱫᱤ ᱟᱵᱚ ᱵᱚᱱ ᱵᱷᱩᱞ ᱮᱫᱟ, ᱡᱩᱫᱤ ᱟᱵᱚ ᱡᱟᱦᱟᱱᱟᱜ ᱵᱚᱱ ᱠᱟᱹᱭ ᱮᱫᱟ, ᱡᱟᱦᱟᱸ ᱨᱮ ᱵᱷᱩᱞ ᱨᱮᱵᱚᱱ ᱧᱩᱨᱩᱜ ᱠᱟᱱᱟ, ᱵᱷᱩᱞ ᱮᱫᱟ ᱵᱚᱱ, ᱮᱲᱮ ᱵᱚᱱ ᱨᱚᱲ ᱮᱫᱟ, ᱥᱮ ᱡᱟᱦᱟᱸ ᱠᱤᱪᱷᱩ ᱜᱮ, ᱡᱩᱫᱤ ᱚᱱᱟ ᱵᱤᱥᱚᱭ ᱛᱮ ᱠᱟᱥᱛᱟᱣ ᱮᱱᱟ, ᱥᱚᱸᱜᱮ ᱥᱚᱝ ᱟᱹᱯᱩᱧ ᱫᱚ ᱚᱱᱟ ᱨᱮᱱᱟᱜ ᱥᱟᱡᱟ ᱮᱢᱚᱜ ᱞᱟᱹᱜᱤᱫ ᱛᱮ ᱨᱮᱰᱤ ᱢᱮᱱᱟᱭ᱾ ᱪᱮᱫᱟᱜ ᱥᱮ ᱩᱱᱤ ᱫᱚ ᱱᱮᱭ ᱠᱚᱨᱛᱟ ᱠᱟᱱᱟᱭ, ᱵᱤᱪᱟᱹᱨ ᱠᱚᱨᱛᱟ, ᱱᱮᱭ ᱠᱚᱨᱛᱟ, ᱵᱷᱚᱭᱚᱝᱠᱚᱨ ᱤᱥᱥᱚᱨ᱾ ᱩᱱᱤ ᱫᱚ ᱥᱟᱡᱟ ᱮᱢᱚᱜ ᱞᱟᱹᱜᱤᱫ ᱛᱮ ᱨᱮᱰᱤ ᱢᱮᱱᱟᱭᱟ, ᱢᱮᱱᱠᱷᱟᱱ ᱛᱟᱞᱟᱨᱮ ᱢᱮᱱᱟᱭᱟ ᱡᱤᱥᱩ᱾ ᱦᱟᱞᱮᱞᱩᱭᱟ! ᱛᱟᱞᱟᱨᱮ ᱚᱠᱚᱭ ᱢᱮᱱᱟᱭᱟ? ᱡᱤᱥᱩ᱾ ᱩᱱᱤ ᱡᱤᱥᱩ ᱦᱚᱛᱮᱡ ᱛᱮ ᱩᱱᱤ ᱫᱚ ᱟᱵᱚ ᱫᱚ ᱰᱟᱭᱨᱮᱠᱴ ᱥᱟᱥᱛᱤ ᱵᱟᱭ ᱮᱢ ᱫᱟᱲᱮᱭᱟᱵᱚᱱᱟ᱾ ᱚᱱᱟᱛᱮ ᱥᱚᱸᱜᱮ ᱥᱚᱝ, ᱚᱱᱟᱛᱮ ᱩᱱᱤ ᱪᱮᱫ ᱮ ᱪᱤᱠᱟᱹᱭᱟ? ᱚᱱᱟ ᱞᱩᱠ 23 ᱚᱫᱷᱭᱟᱭ 34 ᱯᱚᱫᱮ ᱯᱨᱟᱨᱛᱷᱚᱱᱟᱭᱟ ᱥᱚᱸᱜᱮ ᱥᱚᱝ᱾ ᱵᱟᱭ ᱵᱟᱲᱟᱭᱟ, ᱜᱤᱫᱽᱨᱟᱹ ᱜᱮᱭᱟᱭ, ᱵᱷᱩᱞ ᱟᱠᱟᱫᱟᱭ, ᱤᱠᱟᱹ ᱠᱟᱭ ᱢᱮ᱾ ᱦᱟᱞᱮᱞᱩᱭᱟ! ᱧᱮᱞ ᱫᱟᱯᱮ ᱡᱤᱥᱩᱣᱟᱜ ᱫᱩᱞᱟᱹᱲ? ᱡᱤᱥᱩᱣᱟᱜ ᱫᱩᱞᱟᱹᱲ ᱯᱮ ᱧᱮᱞ ᱫᱟ? ᱦᱟᱞᱮᱞᱩᱭᱟ! ᱚᱱᱟ ᱠᱷᱟᱹᱛᱤᱨ ᱛᱮ ᱨᱳᱢᱤᱭᱳ 8 ᱚᱫᱷᱭᱟᱭ 1 ᱯᱚᱫ ᱨᱮ ᱢᱮᱱᱫᱟ, "अब जो मसीह यीशु में है, उस पर कोई दंड की आज्ञा नहीं है।" ᱪᱮᱫᱟᱜ ᱵᱟᱹᱱᱩᱜᱼᱟ? ᱥᱟᱡᱟ ᱨᱮᱭᱟᱜ ᱦᱩᱠᱩᱢ ᱵᱟᱹᱱᱩᱜᱼᱟ᱾ ᱪᱮᱫᱟᱜ ᱵᱟᱹᱱᱩᱜᱼᱟ? ᱪᱮᱫᱟᱜ ᱥᱮ ᱤᱥᱥᱚᱨ ᱟᱵᱚ ᱵᱚᱱ ᱵᱷᱩᱞ ᱞᱮᱠᱷᱟᱱ ᱚᱱᱟ ᱨᱮᱱᱟᱜ ᱥᱟᱡᱟ ᱮᱢᱚᱜ ᱞᱟᱹᱜᱤᱫ ᱛᱮ ᱨᱮᱰᱤ ᱢᱮᱱᱟᱭᱟ᱾ ᱩᱱᱤ ᱫᱚ ᱱᱮᱭ ᱠᱚᱨᱛᱟ ᱤᱥᱥᱚᱨ ᱠᱟᱱᱟᱭ, ᱮᱢᱟ ᱵᱚᱱ ᱞᱟᱹᱜᱤᱫᱚᱜᱼᱟᱭ, ᱢᱮᱱᱠᱷᱟᱱ ᱵᱟᱭ ᱮᱢ ᱫᱟᱲᱮᱭᱟᱵᱚᱱᱟ᱾ ᱪᱮᱫᱟᱜ ᱥᱮ ᱛᱟᱞᱟᱨᱮ ᱡᱤᱥᱩ ᱢᱟᱹᱥᱤ ᱢᱮᱱᱟᱭᱟ᱾ ᱟᱨ ᱩᱱᱤ ᱡᱤᱥᱩ ᱢᱟᱹᱥᱤ ᱛᱟᱞᱟᱨᱮ ᱢᱮᱱᱟᱭ ᱠᱷᱟᱹᱛᱤᱨ ᱛᱮ ᱤᱥᱥᱚᱨ ᱡᱤᱥᱩ ᱢᱟᱹᱥᱤ ᱴᱚᱯᱠᱟᱣ ᱠᱟᱛᱮ ᱫᱚ ᱪᱮᱫ ᱜᱮ ᱵᱟᱭ ᱪᱤᱠᱟᱹᱭᱟ᱾ ᱟᱨ ᱩᱱᱤ ᱡᱤᱥᱩ ᱢᱟᱹᱥᱤ ᱦᱚᱛᱮᱡ ᱛᱮ ᱟᱵᱚ ᱵᱚᱱ ᱥᱮᱯᱚᱜ ᱠᱟᱱᱟ, ᱥᱩᱨᱚᱠᱠᱷᱤᱛᱚᱜ ᱠᱟᱱᱟ, ᱚᱱᱟ ᱥᱟᱡᱟ ᱠᱷᱚᱱ ᱵᱚᱱ ᱵᱟᱧᱪᱟᱜ ᱠᱟᱱᱟ᱾ ᱚᱱᱟ ᱠᱷᱟᱹᱛᱤᱨ ᱛᱮ ᱚᱱᱟ ᱵᱚᱪᱚᱱ ᱯᱩᱨᱟᱹᱜ ᱠᱟᱱᱟ, "যারা খ্রিস্ট যিশুতে আছে, তাহাদের প্রতি কোনো দণ্ডাজ্ঞা নাই।" Praise the Lord. Hallelujah. কোনো দণ্ডাজ্ঞা নাই, कोई पनिशमेंट नहीं है, क्योंकि मसीह यीशु में है। কিন্তু ক্রাইটেরিয়া, मसीह यीशु में रहना पड़ेगा। প্রভু যিশুতে তোমাকে থাকতে হবে, তাহলে তোমার প্রতি দণ্ডের আজ্ঞা নাই। যদি যিশুকে ছেড়ে ফপড় দালালি করতে যাও দুনিয়াতে, তাহলে কিন্তু কেউ রক্ষা করবে না আর। ᱚᱠᱚᱭ ᱜᱮ ᱡᱤᱥᱩ ᱵᱮᱜᱚᱨ ᱚᱠᱚᱭ ᱜᱮ ᱵᱟᱠᱚ ᱨᱚᱠᱠᱷᱟ ᱢᱮᱭᱟ᱾ ᱡᱤᱥᱩ ᱵᱮᱜᱚᱨ ᱟᱢᱟᱜ ᱥᱩᱨᱚᱠᱠᱷᱟ, ᱟᱵᱚᱣᱟᱜ ᱥᱩᱨᱚᱠᱠᱷᱟ ᱵᱟᱹᱱᱩᱜᱼᱟ᱾ ᱡᱤᱥᱩ ᱵᱮᱜᱚᱨ ᱟᱵᱚ ᱠᱟᱹᱭ ᱨᱮᱭᱟᱜ ᱥᱟᱡᱟ ᱠᱷᱚᱱ ᱵᱟᱵᱚᱱ ᱵᱟᱧᱪᱟᱣ ᱫᱟᱲᱮᱭᱟᱜᱼᱟ᱾ ᱢᱤᱫᱴᱮᱱ ᱢᱟᱱᱣᱟᱭ ᱠᱟᱹᱭ ᱠᱮᱫᱟ, ᱚᱱᱟ ᱨᱮᱱᱟᱜ ᱥᱟᱡᱟᱭ ᱧᱟᱢ ᱜᱮᱭᱟ᱾ ᱢᱮᱱᱠᱷᱟᱱ ᱡᱩᱫᱤ ᱡᱤᱥᱩ ᱢᱟᱹᱥᱤ ᱨᱮ ᱢᱮᱱᱟᱭᱟ, ᱛᱟᱦᱞᱮ ᱚᱱᱟ ᱥᱟᱡᱟ ᱥᱚᱸᱜᱮ ᱥᱚᱸᱜᱮ ᱤᱥᱚᱨ ᱟᱭᱟᱜ ᱛᱤ ᱨᱩᱣᱟᱹᱲ ᱛᱟᱭᱟ ᱟᱨ ᱚᱱᱟ ᱥᱟᱡᱟ ᱵᱟᱭ ᱮᱢᱟ ᱵᱚᱱᱟ᱾ ᱪᱮᱫᱟᱜ ᱥᱮ ᱛᱟᱞᱟᱨᱮ ᱡᱤᱥᱩ ᱢᱮᱱᱟᱭᱟ᱾ ᱛᱟᱞᱟᱨᱮ ᱡᱤᱥᱩ ᱢᱮᱱᱟᱭᱟ᱾ ᱟᱢᱮᱱ᱾ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ᱾ ᱛᱚ ᱚᱱᱟᱛᱮ ᱱᱚᱜᱼᱚ ᱱᱟ ᱠᱟᱛᱷᱟ ᱵᱩᱡᱽ ᱦᱩᱭᱩᱜᱼᱟ ᱡᱮ ᱟᱵᱚᱣᱟᱜ ᱞᱟᱹᱜᱤᱫ ᱛᱮ ᱡᱤᱥᱩᱣᱟᱜ ᱡᱟᱦᱟᱸ ᱢᱩᱞ ᱵᱷᱩᱢᱤᱠᱟ ᱠᱟᱱ ᱛᱟᱭᱟ᱾ ᱦᱟᱞᱮᱞᱩᱭᱟ᱾ ᱟᱢᱮᱱ᱾